Jungle. Audio Jungle. ᱡᱚᱦᱟᱨ ᱜᱚᱢᱠᱮ᱾ ᱡᱚᱦᱟᱨ ᱜᱮ, ᱡᱚᱦᱟᱨ ᱜᱮ᱾ ᱮᱱᱠᱷᱟᱱ ᱯᱩᱭᱞᱩ ᱛᱮᱞᱤᱧ ᱠᱩᱞᱤ ᱵᱤᱱᱟ, ᱟᱹᱵᱤᱱᱟᱜ ᱟᱹᱛᱩ ᱚᱲᱟᱜ ᱫᱚ ᱚᱠᱟᱨᱮ ᱟᱨ ᱧᱩᱛᱩᱢ ᱛᱟᱹᱵᱤᱱ ᱫᱚ ᱪᱮᱫ? ᱟᱹᱞᱤᱧᱟᱜ ᱧᱩᱛᱩᱢ ᱫᱚ ᱵᱷᱤᱢᱥᱮᱱ ᱥᱚᱨᱮᱱ ᱟᱨ ᱟᱹᱛᱩ ᱛᱟᱹᱞᱤᱧ ᱫᱚ ᱵᱟᱸᱠᱤᱥᱳᱞ, ᱴᱚᱞᱟ ᱫᱚ ᱵᱟᱹᱠᱩᱲ ᱪᱟᱸᱫᱟ, ᱯᱩᱨᱵᱤ ᱥᱤᱝᱵᱷᱩᱢ, ᱡᱷᱟᱲᱠᱷᱚᱸᱰ ᱨᱮᱞᱤᱧ ᱛᱟᱦᱮᱱᱟ᱾ ᱢᱮᱱᱟᱹᱧ, ᱟᱹᱵᱤᱱ ᱱᱚᱰᱮ ᱵᱤᱱ ᱛᱟᱦᱮᱱᱟ, ᱟᱹᱵᱤᱱ ᱢᱚᱥᱟᱱᱤᱵᱚᱱᱤ ᱯᱨᱚᱠᱷᱚᱸᱰ ᱨᱮᱵᱤᱱ ᱛᱟᱦᱮᱱᱟ, ᱟᱨ ᱱᱚᱣᱟ ᱵᱟᱹᱠᱩᱲ ᱪᱷᱟᱸᱫᱟ ᱰᱩᱢᱩᱨᱤᱭᱟᱹ ᱯᱨᱚᱠᱷᱚᱸᱰ ᱨᱤᱱᱤᱡ ᱠᱟᱱᱟ ᱵᱤᱱ᱾ ᱱᱚᱰᱮ ᱱᱚᱣᱟ ᱠᱣᱟᱴᱟᱨ ᱠᱚᱨᱮ ᱵᱤᱱ ᱛᱟᱦᱮᱱᱟ᱾ ᱱᱚᱜᱼᱚᱭ ᱠᱣᱟᱴᱟᱨ ᱢᱟ ᱧᱮᱞᱚᱜ ᱠᱟᱱ ᱜᱮᱭᱟ, ᱱᱚᱜᱼᱚᱭ ᱠᱚ, ᱱᱚᱜᱼᱚ ᱱᱚᱣᱟ ᱠᱣᱟᱴᱟᱨ ᱨᱮ ᱛᱟᱦᱮᱱᱟ, ᱚᱱᱮ ᱚᱱᱟ ᱠᱣᱟᱴᱟᱨ ᱨᱮ ᱛᱟᱦᱮᱱᱟ᱾ ᱮᱱᱠᱷᱟᱱ ᱱᱤᱭᱩ ᱠᱚᱞᱚᱱᱤ ᱱᱚᱣᱟ ᱫᱚᱠᱚ ᱞᱟᱹᱭᱟ, ᱢᱚᱥᱟᱵᱚᱱᱤ ᱯᱨᱚᱠᱷᱚᱸᱰ ᱨᱮᱱᱟᱜ ᱱᱤᱭᱩ ᱠᱚᱞᱚᱱᱤ ᱨᱮ᱾ ᱮᱱᱠᱷᱟᱱ ᱱᱩᱠᱤᱱ ᱜᱚᱢᱠᱮ, ᱡᱟᱦᱟᱸ ᱫᱚ ᱥᱤᱵᱩ ᱥᱚᱨᱮᱱᱟᱜ ᱵᱷᱟᱸᱰᱟᱱ ᱜᱤᱨᱟᱹ ᱟᱸᱡᱚᱢ ᱠᱟᱛᱮ ᱟᱹᱠᱤᱱᱟᱜ ᱢᱚᱱᱮ ᱨᱮᱦᱚᱸ ᱢᱤᱫᱴᱟᱝ ᱪᱮᱫ ᱪᱚᱝ ᱟᱹᱭᱠᱟᱹᱣ ᱦᱮᱡ ᱮᱱᱟ, ᱪᱮᱫ ᱪᱚᱝ ᱦᱩᱫᱤᱥ ᱛᱟᱹᱠᱤᱱ ᱦᱮᱡ ᱮᱱᱟ᱾ ᱱᱩᱠᱤᱱ ᱦᱚᱸ ᱚᱱᱟ ᱟᱹᱠᱤᱱᱟᱜ ᱵᱷᱟᱸᱰᱟᱱ ᱨᱮ ᱥᱮᱞᱮᱫᱚᱜ ᱥᱟᱱᱟ ᱠᱮᱫ ᱠᱤᱱᱟ᱾ ᱮᱱᱠᱷᱟᱱ ᱱᱚᱣᱟ ᱫᱚ, ᱱᱚᱣᱟ ᱵᱷᱟᱸᱰᱟᱱ ᱚᱠᱟ ᱠᱷᱚᱱ ᱟᱹᱵᱤᱱᱟᱜ ᱱᱚᱣᱟ, ᱱᱚᱜᱼᱚᱭ ᱡᱮ ᱦᱩᱨᱩᱲ ᱮᱱᱟᱵᱤᱱ, ᱦᱚᱭᱚ ᱢᱩᱰᱨᱟᱹ ᱮᱱᱟᱵᱤᱱ, ᱚᱠᱟ ᱠᱷᱚᱱ ᱱᱚᱣᱟ ᱦᱩᱫᱤᱥ ᱫᱚ ᱦᱮᱡ ᱮᱱᱟ? ᱪᱮᱫ ᱞᱮᱠᱟᱨᱮ ᱱᱚᱣᱟ ᱦᱩᱫᱤᱥ ᱫᱚ ᱦᱮᱡ ᱮᱱᱟ? ᱱᱚᱣᱟ ᱠᱟᱹᱦᱱᱤ ᱫᱚ ᱟᱹᱰᱤ ᱡᱤᱞᱤᱧ ᱨᱮᱱᱟᱜ ᱠᱟᱹᱦᱱᱤ ᱠᱟᱱᱟ᱾ ᱡᱚᱠᱷᱚᱱ ᱟᱞᱮ ᱰᱩᱢᱩᱨᱤᱭᱟᱹ ᱯᱨᱚᱠᱷᱚᱸᱰ ᱨᱮ ᱡᱷᱟᱲᱠᱷᱚᱸᱰ ᱟᱱᱫᱳᱞᱚᱱ ᱟᱹᱰᱤ ᱡᱳᱨ ᱦᱩᱭᱩᱜ ᱠᱟᱱ ᱛᱟᱦᱮᱱᱟ, ᱩᱱ ᱡᱚᱠᱷᱚᱱ ᱥᱤᱵᱩ ᱥᱚᱨᱮᱱ ᱟᱞᱮᱭᱟᱜ ᱟᱹᱛᱩ ᱥᱮᱱ ᱛᱮᱜᱮ ᱨᱟᱸᱜᱟᱢᱟᱹᱴᱤᱭᱟᱹ ᱟᱹᱛᱩᱭ ᱪᱟᱞᱟᱜ ᱠᱟᱱ ᱛᱟᱦᱮᱱᱟ᱾ ᱮᱱᱠᱷᱟᱱ ᱵᱟᱵᱟ ᱛᱮᱠᱚ ᱟᱨ ᱟᱞᱮ ᱯᱩᱨᱟᱹ ᱯᱷᱮᱢᱮᱞᱤ, ᱟᱞᱮ ᱯᱚᱨᱤᱵᱟᱨ ᱫᱚ ᱡᱚᱛᱚ ᱥᱤᱵᱩ ᱥᱚᱨᱮᱱ ᱨᱤᱱ ᱟᱨ ᱱᱚᱣᱟ ᱡᱮᱢᱮᱢ ᱨᱤᱱ ᱠᱟᱨᱡᱚᱠᱚᱨᱛᱟ ᱦᱚᱸ ᱵᱟᱵᱟᱭ ᱛᱟᱦᱮᱸ ᱠᱟᱱᱟ, ᱤᱧ ᱫᱟᱫᱟ ᱦᱚᱸᱭ ᱛᱟᱦᱮᱸ ᱠᱟᱱᱟ᱾ ᱟᱨ ᱟᱞᱮ ᱫᱚ ᱩᱱ ᱡᱚᱠᱷᱚᱱ ᱫᱚ ᱦᱩᱰᱤᱧ ᱜᱮᱞᱮ ᱛᱟᱦᱮᱸ ᱠᱟᱱᱟ᱾ ᱩᱱ ᱡᱚᱠᱷᱚᱱ ᱵᱟᱵᱟ ᱟᱥᱟ ᱛᱟᱦᱮᱸ ᱠᱟᱱᱟ ᱡᱮ ᱥᱤᱵᱩ ᱥᱚᱨᱮᱱ ᱥᱟᱞᱟᱜ ᱤᱧ ᱧᱟᱯᱟᱢᱟ, ᱢᱮᱱᱠᱷᱟᱱ ᱟᱹᱰᱤ ᱥᱚᱨᱴ ᱴᱟᱭᱤᱢ ᱨᱮᱠᱚ ᱦᱮᱡ ᱮᱱᱛᱮ ᱩᱱᱠᱩ ᱵᱟᱹᱠᱩᱲ ᱪᱷᱟᱸᱫᱟ ᱨᱮ ᱵᱟᱠᱚ ᱛᱤᱸᱜᱩ ᱞᱮᱱᱟ, ᱟᱞᱮ ᱟᱹᱛᱩ ᱨᱮ ᱵᱟᱠᱚ ᱛᱤᱸᱜᱩ ᱞᱮᱱᱟ, ᱥᱤᱫᱷᱟᱹ ᱨᱟᱸᱜᱟᱢᱟᱹᱴᱤᱭᱟᱹ ᱨᱮ ᱢᱤᱫᱴᱟᱝ ᱯᱨᱳᱜᱨᱟᱢ ᱛᱟᱦᱮᱸ ᱠᱟᱱᱟ, ᱚᱸᱰᱮ ᱥᱤᱵᱩ ᱥᱚᱨᱮᱱ ᱪᱟᱞᱟᱣ ᱠᱟᱛᱮ ᱯᱨᱳᱜᱨᱟᱢ ᱦᱚᱴᱚ ᱠᱟᱫᱟᱭ᱾ ᱩᱱ ᱡᱚᱠᱷᱚᱱ ᱯᱟᱲᱦᱟᱣ ᱚᱵᱚᱥᱛᱷᱟ ᱠᱷᱚᱱ ᱜᱮ ᱥᱤᱵᱩ ᱥᱚᱨᱮᱱ ᱫᱚ ᱜᱩᱨᱩᱡᱤ ᱢᱮᱱᱛᱮ ᱞᱮ ᱢᱟᱱᱟᱣᱮ ᱛᱟᱦᱮᱱᱟ, ᱟᱞᱮ ᱚᱲᱟᱜ ᱦᱚᱲ ᱥᱟᱱᱟᱢ ᱠᱚᱜᱮ᱾ ᱚᱱᱠᱟᱛᱮ ᱡᱚᱠᱷᱚᱱ ᱜᱮ ᱜᱩᱨᱩᱡᱤᱭᱟᱜ ᱵᱚᱸᱜᱟ ᱛᱟᱞᱟ ᱠᱷᱚᱵᱚᱨ ᱠᱚᱞᱮ ᱟᱸᱡᱚᱢ ᱠᱮᱜᱼᱟ 4/8/2025, ᱮᱱᱠᱷᱟᱱ ᱤᱱᱟᱹ ᱦᱤᱞᱳᱜ ᱠᱷᱚᱱ ᱜᱮ ᱤᱧ ᱫᱩᱧ ᱢᱚᱱᱮ ᱠᱮᱜᱼᱟ, ᱤᱧᱟᱹᱜ ᱫᱟᱹᱲᱦᱤᱭᱟᱹ ᱠᱚ ᱟᱨ ᱩᱵ ᱠᱚᱫᱚ ᱵᱟᱹᱧ ᱦᱚᱭᱚ ᱢᱩᱰᱨᱟᱹ ᱵᱟᱲᱟᱜᱼᱟ᱾ ᱚᱱᱟ ᱨᱮᱱᱟᱜ ᱞᱮᱴᱟᱨ ᱯᱟᱥᱱᱟᱣ ᱮᱱᱟ, ᱯᱷᱮᱥᱵᱩᱠ ᱠᱚᱨᱮ ᱧᱮᱞ ᱮᱱᱟ, ᱦᱳᱣᱟᱴᱥᱮᱯ ᱠᱚᱨᱮ ᱦᱮᱡ ᱮᱱᱟ ᱡᱮ ᱩᱱᱤᱭᱟᱜ ᱵᱷᱟᱸᱰᱟᱱ ᱠᱟᱹᱢᱤ ᱦᱚᱨᱟ ᱫᱤᱱ ᱫᱚ 15/8/2025 ᱨᱮ ᱦᱩᱭᱩᱜᱼᱟ᱾ ᱮᱱᱠᱷᱟᱱ ᱚᱱᱟ ᱦᱚᱭᱚ ᱢᱩᱰᱨᱟᱹ ᱦᱩᱭᱩᱜᱼᱟ ᱥᱮ ᱵᱟᱝᱟ, ᱚᱱᱟ ᱫᱤᱫᱷᱟᱹ ᱨᱤᱧ ᱛᱟᱦᱮᱸ ᱠᱟᱱᱟ, ᱛᱤᱨᱤᱧ ᱦᱚᱭᱚ ᱢᱩᱰᱨᱟᱹᱜᱼᱟ, ᱛᱤᱨᱮ ᱫᱚ ᱵᱟᱝᱟ᱾ ᱢᱮᱱᱠᱷᱟᱱ ᱯᱷᱮᱥᱵᱩᱠ ᱨᱮ ᱟᱵᱚᱭᱤᱡ ᱢᱩᱠᱠᱷᱚᱢᱚᱱᱛᱨᱤ ᱦᱮᱢᱚᱱᱛ ᱥᱚᱨᱮᱱᱟᱜ ᱯᱷᱳᱴᱳ ᱞᱤᱧ ᱧᱮᱞ ᱠᱮᱜᱼᱟ, ᱩᱱᱤ ᱦᱚᱭᱚ ᱢᱩᱰᱨᱟᱹᱜ ᱠᱟᱱᱟᱭ᱾ ᱤᱱᱟᱹ ᱯᱚᱨᱮ ᱜᱮ ᱟᱞᱮ ᱰᱩᱢᱩᱨᱤᱭᱟᱹ ᱨᱤᱱ ᱠᱟᱨᱡᱚᱠᱚᱨᱛᱟ ᱠᱚᱠᱚ ᱢᱮᱛᱟᱞᱤᱧ ᱠᱟᱱᱟ, "ᱵᱚᱭᱦᱟ, ᱪᱚᱞᱚ, ᱟᱯᱮ ᱥᱚᱨᱮᱱ ᱜᱩᱥᱴᱤ ᱠᱟᱱᱟᱭ ᱟᱨ ᱱᱚᱰᱮ ᱰᱩᱢᱩᱨᱤᱭᱟᱹ ᱠᱷᱚᱱ ᱚᱠᱚᱭ ᱦᱚᱸ ᱵᱟᱠᱚ ᱦᱚᱭᱚ ᱢᱩᱰᱨᱟᱹᱜ ᱠᱟᱱᱟ, ᱪᱚᱞᱚ, ᱟᱢ ᱨᱮᱦᱚᱸ ᱦᱚᱭᱚ ᱢᱩᱰᱨᱟᱹᱜ ᱢᱮ᱾" ᱮᱱᱠᱷᱟᱱ ᱟᱵᱚ ᱥᱟᱱᱛᱟᱲᱟᱜ ᱵᱤᱫᱷᱤ ᱵᱤᱫᱷᱟᱱ ᱦᱤᱥᱟᱹᱵ ᱛᱮ ᱢᱟᱹᱡᱷᱤ ᱠᱟᱱᱟᱭ ᱡᱟᱦᱟᱸᱭ ᱡᱚᱭᱯᱟᱞ ᱢᱩᱨᱢᱩ ᱢᱚᱲᱫᱟ ᱨᱤᱱᱤᱡ, ᱩᱱᱤ ᱦᱚᱦᱚ ᱦᱩᱭᱱᱟ᱾ ᱯᱟᱨᱟᱱᱤᱠ ᱠᱟᱱᱟᱭ ᱵᱷᱟᱜᱟᱛ ᱜᱚᱢᱠᱮ, ᱩᱱᱤ ᱦᱚᱦᱚ ᱦᱩᱭᱱᱟ᱾ ᱟᱨ ᱥᱟᱶᱛᱮ ᱟᱹᱛᱩ ᱢᱚᱬᱮ ᱦᱚᱲ ᱠᱚ ᱦᱚᱦᱚ ᱦᱩᱭᱮᱱ ᱛᱮ ᱵᱤᱫᱷᱤ ᱵᱤᱫᱷᱟᱱ ᱛᱮ ᱱᱚᱣᱟ ᱠᱟᱹᱢᱤ ᱜᱮᱞᱮ ᱠᱟᱹᱢᱤ ᱠᱮᱜᱼᱟ᱾ ᱟᱠᱚ ᱢᱟᱲᱟᱝ ᱠᱚ ᱦᱚᱭᱚ ᱢᱩᱰᱨᱟᱹᱭᱮᱱᱟ, ᱛᱟᱨᱯᱚᱨᱮ ᱟᱹᱞᱤᱧ ᱛᱟᱭᱱᱚᱢ ᱛᱮᱞᱤᱧ ᱦᱚᱭᱚ ᱢᱩᱰᱨᱟᱹᱭᱮᱱᱟ᱾ ᱟᱹᱵᱤᱱ ᱱᱚᱣᱟ ᱢᱟᱱᱮ ᱢᱤᱫᱴᱟᱝ ᱯᱷᱮᱢᱤᱞᱤ ᱞᱮᱠᱟ ᱵᱤᱱ ᱵᱩᱡᱷᱟᱹᱣ ᱟᱠᱟᱫ ᱛᱮ ᱱᱚᱣᱟ ᱠᱟᱹᱢᱤ ᱦᱚᱨᱟ ᱵᱤᱱ ᱠᱚᱨᱟᱣ ᱠᱮᱜᱼᱟ? ᱟᱹᱞᱤᱧ ᱫᱚ ᱱᱚᱝᱠᱟ ᱞᱤᱧ ᱵᱩᱡᱷᱟᱹᱣ ᱠᱮᱜᱼᱟ, ᱥᱤᱵᱩ ᱥᱚᱨᱮᱱ ᱛᱮᱠᱚ, ᱜᱩᱨᱩ ᱜᱚᱢᱠᱮ ᱥᱤᱵᱩ ᱥᱚᱨᱮᱱ ᱛᱮᱠᱚ, ᱦᱮᱢᱚᱱᱛ ᱥᱚᱨᱮᱱ ᱛᱮᱠᱚ ᱫᱚ ᱢᱟᱲᱟᱝ ᱠᱷᱚᱱ ᱜᱮ ᱟᱹᱰᱤ ᱫᱤᱞ ᱛᱮ, ᱟᱹᱰᱤ ᱟᱛᱢᱟ ᱛᱮᱞᱤᱧ ᱪᱟᱦᱟᱣ ᱠᱚ ᱛᱟᱦᱮᱱᱟ᱾ ᱱᱤᱛ ᱦᱚᱸ ᱚᱱᱟ ᱟᱫᱚᱨ ᱥᱚᱛᱠᱟᱨ ᱢᱮᱱᱟᱜ ᱜᱮ ᱛᱟᱹᱞᱤᱧᱟ᱾ ᱟᱨ ᱟᱹᱰᱤ ᱵᱤᱪᱤᱛᱨᱚ ᱜᱷᱚᱴᱚᱱᱟ ᱠᱚ ᱦᱩᱭᱮᱱᱟ᱾ ᱚᱱᱟ ᱜᱷᱚᱴᱚᱱᱟ ᱫᱚ ᱟᱹᱞᱤᱧ ᱢᱤᱥᱮᱥ ᱟᱨ ᱟᱹᱞᱤᱧᱤᱡ ᱜᱤᱫᱽᱨᱟᱹ ᱠᱤᱱ ᱞᱟᱹᱭᱟ, ᱚᱱᱟᱜᱮ ᱡᱚᱛᱚ ᱠᱷᱚᱱ ᱱᱟᱯᱟᱭᱚᱜᱼᱟ᱾ ᱟᱹᱞᱤᱧ ᱞᱟᱹᱭ ᱫᱚ ᱩᱱᱟᱹᱜ ᱫᱚ ᱵᱟᱭ ᱥᱩᱵᱤᱫᱷᱟᱜ ᱞᱮᱠᱟᱞᱤᱧ ᱵᱩᱡᱷᱟᱹᱣᱮᱫᱼᱟ᱾ ᱚᱱᱟ ᱠᱚ ᱞᱟᱹᱭ ᱥᱚᱫᱚᱨ ᱞᱮᱠᱷᱟᱱ ᱦᱚᱸ᱾ ᱟᱹᱵᱤᱱᱟᱜ ᱢᱚᱪᱟ ᱠᱷᱚᱱ ᱚᱱᱟ ᱟᱸᱡᱚᱢ ᱞᱮᱠᱷᱟᱱ ᱱᱟᱯᱟᱭ ᱠᱚᱜᱼᱟ᱾ ᱩᱱᱠᱤᱱ ᱪᱟᱞᱟᱣ ᱠᱟᱛᱮ ᱱᱟᱦᱟᱜ ᱵᱚᱱ ᱠᱩᱞᱤ ᱠᱤᱱ ᱜᱮᱭᱟ, ᱮᱱᱠᱷᱟᱱ ᱪᱮᱫ ᱜᱷᱚᱴᱚᱱᱟ ᱪᱮᱫ ᱦᱩᱭ ᱟᱠᱟᱱᱟ ᱚᱱᱟ? ᱵᱤᱪᱤᱛᱨᱚ ᱜᱷᱚᱴᱚᱱᱟ ᱫᱚ ᱱᱚᱝᱠᱟ ᱦᱩᱭᱱᱟ, ᱡᱚᱠᱷᱚᱱ ᱜᱮ ᱟᱹᱞᱤᱧ ᱞᱤᱧ ᱦᱚᱭᱚ ᱢᱩᱰᱨᱟᱹᱭᱮᱱᱟ, ᱠᱷᱟᱱ ᱦᱚᱭᱚ ᱢᱩᱰᱨᱟᱹ ᱠᱟᱛᱮ ᱟᱹᱞᱤᱧᱟᱜ ᱯᱷᱳᱴᱳ ᱟᱹᱞᱤᱧᱤᱡ ᱜᱤᱫᱽᱨᱟᱹ ᱥᱟᱞᱠᱷᱩ ᱨᱟᱢ ᱥᱚᱨᱮᱱᱟᱜ ᱦᱳᱣᱟᱴᱥᱚᱯ ᱨᱮ ᱯᱷᱳᱴᱳ ᱞᱤᱧ ᱵᱷᱮᱡᱟ ᱠᱮᱜᱼᱟ᱾ ᱡᱮᱢᱚᱱ ᱜᱮ ᱯᱷᱳᱴᱳ ᱞᱤᱧ ᱵᱷᱮᱡᱟ ᱠᱮᱜᱼᱟ, ᱟᱞᱮᱭᱟᱜ ᱡᱟᱦᱟᱸ ᱜᱚᱫᱟᱢ ᱢᱮᱱᱟᱜ ᱛᱟᱞᱮᱭᱟ, ᱚᱸᱰᱮᱱᱟᱜ ᱵᱚᱞᱵ ᱠᱚᱫᱚ ᱵᱟᱹᱞᱤᱧ ᱡᱩᱞ ᱵᱟᱲᱟᱭᱟ, ᱡᱟᱹᱥᱛᱤ ᱫᱚ ᱵᱟᱹᱞᱤᱧ ᱚᱱ ᱵᱟᱲᱟᱭᱟ᱾ ᱡᱮᱢᱚᱱ ᱜᱮ ᱦᱳᱣᱟᱴᱥᱚᱯ ᱨᱮ ᱯᱷᱳᱴᱳ ᱥᱮᱴᱮᱨᱮᱱᱟ, ᱴᱟᱴᱠᱟ ᱜᱮ ᱚᱱᱟ ᱟᱡ ᱛᱮᱜᱮ, ᱢᱟᱱᱮ, ᱚᱱᱟ ᱚᱱ ᱮᱱᱟ᱾ ᱡᱟᱦᱟᱸ ᱞᱮᱠᱟ ᱦᱚᱲ ᱠᱚ ᱚᱱᱟ, ᱚᱱᱠᱟ ᱜᱮ ᱟᱡ ᱛᱮᱜᱮ ᱚᱱ ᱮᱱᱟ ᱟᱨ ᱵᱟᱹᱛᱤ ᱠᱚ ᱡᱩᱞ ᱮᱱᱟ᱾ ᱮᱱᱠᱷᱟᱱ ᱟᱹᱰᱤ ᱠᱤᱱ ᱦᱚᱨᱚᱵᱚᱨᱚᱭᱮᱱᱟ᱾ ᱧᱮᱞ ᱞᱮᱠᱷᱟᱱ ᱵᱟᱵᱟ ᱢᱟ ᱵᱟᱭ ᱦᱮᱡ ᱟᱠᱟᱱᱟ, ᱥᱤᱞᱯᱤᱧ ᱦᱚᱸ ᱥᱤᱧ ᱜᱮᱭᱟ, ᱟᱨ ᱵᱟᱹᱛᱤ ᱪᱮᱫ ᱞᱮᱠᱟᱨᱮ ᱡᱩᱞ ᱮᱱᱟ? ᱮᱱᱠᱷᱟᱱ ᱟᱹᱠᱤᱱ ᱦᱚᱸ ᱟᱹᱰᱤ ᱦᱟᱦᱟᱲᱟ ᱠᱤᱱ ᱵᱩᱡᱷᱟᱹᱣ ᱠᱮᱜᱼᱟ, ᱤᱧ ᱦᱚᱸ ᱟᱹᱰᱤ ᱦᱟᱦᱟᱲᱟ ᱜᱤᱧ ᱵᱩᱡᱷᱟᱹᱣ ᱠᱮᱜᱼᱟ᱾ ᱱᱚᱝᱠᱟ ᱩᱭᱦᱟᱹᱨ ᱮᱱᱟ ᱡᱮ ᱥᱤᱵᱩ ᱥᱚᱨᱮᱱ ᱫᱚ ᱛᱮᱦᱮᱧ ᱫᱚ, ᱢᱟᱱᱮ, ᱟᱞᱮᱭᱟᱜ ᱵᱟᱠᱷᱳᱞ ᱨᱮ ᱟᱡᱟᱜ ᱟᱛᱢᱟ ᱫᱚ ᱵᱚᱞᱚᱭᱮᱱ ᱞᱮᱠᱟᱞᱤᱧ ᱵᱩᱡᱷᱟᱹᱣ ᱠᱮᱜᱼᱟ ᱟᱨ ᱟᱹᱰᱤ ᱥᱩᱜᱩᱱ ᱞᱤᱧ ᱵᱩᱡᱷᱟᱹᱣ ᱠᱮᱜᱼᱟ ᱱᱚᱣᱟ ᱠᱚ ᱟᱸᱡᱚᱢ ᱠᱟᱛᱮ᱾ ᱟᱨ ᱪᱮᱫ ᱜᱷᱚᱴᱚᱱᱟ ᱠᱚ ᱦᱩᱭ ᱟᱠᱟᱱᱟ ᱚᱱᱟ ᱥᱟᱶ ᱥᱟᱶᱛᱮ ᱟᱨᱦᱚᱸ ᱚᱱᱠᱟᱱ ᱜᱷᱚᱴᱚᱱᱟ ᱠᱚ? ᱚᱱᱠᱟᱱ ᱜᱷᱚᱴᱚᱱᱟ ᱫᱚ 16 ᱛᱟᱹᱨᱤᱠᱷ ᱦᱤᱞᱳᱜ ᱟᱞᱮ ᱡᱟᱦᱟᱸᱭ ᱠᱮᱱᱫᱨᱤᱭᱚ ᱥᱚᱫᱚᱥᱥᱚ ᱡᱮᱢᱮᱢ ᱨᱤᱱᱤᱡ ᱥᱚᱝᱠᱚᱨ ᱪᱚᱱᱫᱨᱚ ᱦᱮᱢᱵᱨᱚᱢᱟᱜ ᱱᱮᱛᱨᱤᱛᱵ ᱟᱞᱮ ᱱᱮᱢᱨᱟ ᱞᱮ ᱪᱟᱞᱟᱣ ᱞᱮᱱᱟ᱾ ᱟᱞᱮ ᱜᱷᱟᱨᱚᱸᱡᱤᱭᱟᱹ ᱠᱚ ᱟᱨ ᱜᱟᱛᱮ ᱠᱚᱲᱟ ᱠᱚᱞᱮ ᱪᱟᱞᱟᱣ ᱞᱮᱱᱟ᱾ ᱮᱱᱠᱷᱟᱱ ᱚᱸᱰᱮ ᱦᱚᱸ ᱟᱹᱞᱤᱧ ᱫᱚ ᱟᱠᱚᱭᱤᱡ ᱯᱷᱮᱢᱮᱞᱤ ᱢᱮᱢᱵᱟᱨ ᱞᱮᱠᱟ ᱠᱚ ᱢᱚᱱᱮ ᱠᱮᱫ ᱞᱤᱧᱟ᱾ ᱯᱟᱞᱮᱱ ᱯᱩᱞᱤᱥ ᱠᱚ ᱚᱠᱟ ᱨᱮᱦᱚᱸ ᱵᱟᱠᱚ ᱨᱩᱠᱟᱹᱣ ᱵᱟᱲᱟᱭᱮᱫ ᱞᱤᱧᱟ᱾ ᱥᱚᱡᱷᱮ ᱜᱮ ᱟᱹᱞᱤᱧ ᱫᱚ ᱚᱱᱟ ᱫᱟᱠᱟ ᱡᱚᱢ ᱡᱟᱭᱜᱟ ᱠᱚᱞᱤᱧ ᱪᱟᱞᱟᱣ ᱮᱱᱟ᱾ ᱚᱸᱰᱮ ᱠᱷᱚᱱᱞᱤᱧ ᱨᱩᱣᱟᱹᱲ ᱦᱮᱡ ᱠᱟᱛᱮ ᱟᱞᱮ ᱡᱟᱦᱟᱸ ᱨᱮ ᱜᱟᱹᱰᱤ ᱠᱚ ᱛᱤᱸᱜᱩ ᱟᱠᱟᱱᱟ, ᱚᱸᱰᱮ ᱞᱮ ᱦᱮᱡ ᱮᱱᱛᱮ ᱢᱤᱫᱴᱟᱝ ᱟᱹᱰᱤ ᱚᱥᱩᱵᱤᱫᱷᱟ ᱦᱚᱲ, ᱩᱱᱠᱩ ᱫᱚ ᱡᱷᱟᱲᱜᱨᱟᱢ ᱠᱷᱚᱱ ᱠᱚ ᱦᱮᱡ ᱞᱮᱱ ᱛᱟᱦᱮᱱᱟ᱾ ᱢᱤᱫᱴᱟᱝ ᱩᱱᱤ ᱛᱟᱲᱟᱢ ᱛᱟᱲᱟᱢ ᱛᱮ ᱵᱮᱦᱩᱥ ᱞᱮᱱ ᱛᱟᱦᱮᱱᱟᱭ᱾ ᱮᱱᱠᱷᱟᱱ ᱩᱱᱤ ᱵᱮᱦᱩᱥ ᱦᱚᱲ ᱟᱹᱜᱩ ᱞᱟᱹᱜᱤᱫ ᱛᱮ ᱩᱱᱠᱩ ᱜᱟᱹᱰᱤ ᱠᱚ ᱵᱟᱠᱚ ᱡᱚᱜᱟᱲ ᱫᱟᱲᱮᱭᱟᱜ ᱠᱟᱱ ᱠᱟᱱᱟ ᱟᱨ ᱟᱠᱚᱣᱟᱜ ᱜᱟᱹᱰᱤ ᱦᱚᱸ ᱵᱟᱠᱚ ᱤᱫᱤ ᱦᱚᱪᱚ ᱟᱠᱚ ᱠᱟᱱ ᱛᱟᱦᱮᱱᱟ᱾ ᱮᱱᱠᱷᱟᱱ ᱪᱮᱫ ᱪᱚᱠᱚ ᱢᱚᱱᱮ ᱠᱮᱜᱼᱟ, ᱛᱟᱭᱱᱚᱢ ᱩᱱᱠᱩ ᱜᱨᱩᱯ ᱦᱚᱲ ᱡᱷᱟᱲᱜᱨᱟᱢ ᱨᱮᱱ ᱟᱹᱞᱤᱧ ᱴᱷᱮᱱ ᱠᱚ ᱦᱮᱡ ᱮᱱᱟ ᱟᱨ ᱠᱚ ᱢᱮᱛᱟᱞᱤᱧ ᱠᱟᱱᱟ, "ᱜᱚᱢᱠᱮ, ᱟᱹᱵᱤᱱ ᱠᱟᱹᱴᱤᱡ ᱜᱚᱲᱚ ᱟᱹᱞᱤᱧ ᱵᱤᱱ, ᱡᱮ ᱩᱱᱤ ᱦᱚᱲᱮ ᱵᱮᱦᱩᱥ ᱟᱠᱟᱱᱟ, ᱪᱮᱫ ᱞᱮᱠᱟ ᱛᱮᱞᱮ ᱟᱹᱜᱩᱭᱮᱭᱟ?" ᱛᱟᱭᱱᱚᱢ ᱟᱹᱞᱤᱧ ᱞᱤᱧ ᱩᱭᱦᱟᱹᱨ ᱠᱮᱜᱼᱟ, ᱯᱟᱞᱮᱱ ᱟᱹᱰᱤ ᱢᱟᱨᱟᱝ ᱦᱚᱲ ᱜᱮᱠᱚ ᱢᱚᱱᱮᱭᱮᱫ ᱞᱤᱧᱟ, ᱚᱱᱟᱛᱮ ᱟᱹᱞᱤᱧ ᱴᱷᱮᱱ ᱜᱮᱠᱚ ᱦᱮᱡ ᱟᱠᱟᱱᱟ᱾ ᱟᱫᱚ ᱟᱹᱞᱤᱧ ᱦᱚᱸ ᱯᱩᱞᱤᱥ ᱯᱚᱫᱟᱫᱷᱤᱠᱟᱨᱤ ᱴᱷᱮᱱ ᱞᱤᱧ ᱪᱟᱞᱟᱣ ᱮᱱᱟ᱾ ᱯᱩᱞᱤᱥ ᱯᱚᱫᱟᱫᱷᱤᱠᱟᱨᱤ ᱠᱚ ᱢᱮᱱᱟ, "क्या है नेताजी, क्या असुविधा हो रहा है?" ᱟᱫᱚᱧ ᱢᱮᱛᱟ ᱠᱚ ᱠᱟᱱᱟ, "सर, देखो, इन लोग झारग्राम से आया हुआ है, इन लोग का एक आदमी रास्ता में बेहोश हो गया है, ना उधर से टोटो में उसको चढ़ाया जा रहा है, ना इधर से आप लोग गाड़ी छोड़ रहे हैं, तो इसका समाधान कीजिए, उसको किस तरह से लाया जाएगा।" 1 ᱢᱤᱱᱤᱴ ᱦᱚᱸ ᱵᱟᱭ ᱞᱟᱜᱟᱣ ᱞᱮᱱᱟ, ᱢᱤᱫᱴᱟᱝ ᱯᱚᱫᱟᱫᱷᱤᱠᱟᱨᱤ, "चलिए, मेरा गाड़ी में बैठिए, जो देखा है कहाँ पर है, चलिए।" ᱥᱚᱸᱜᱮ ᱜᱟᱹᱰᱤ ᱨᱮ ᱫᱮᱡ ᱠᱟᱛᱮ ᱠᱚ ᱤᱫᱤ ᱠᱮᱫᱮᱭᱟ᱾ ᱩᱱᱤ ᱵᱮᱦᱳᱥ ᱦᱚᱲ ᱥᱚᱸᱜᱮ ᱜᱮ ᱚᱱᱟ ᱴᱳᱴᱳ ᱛᱮ ᱟᱹᱜᱩ ᱠᱟᱛᱮ ᱟᱞᱮ ᱴᱷᱮᱱ ᱠᱚ ᱥᱮᱴᱮᱨ ᱠᱮᱫᱮᱭᱟ ᱟᱨ ᱩᱱᱤ ᱟᱹᱞᱤᱧ ᱥᱟᱞᱟᱜ ᱠᱚ ᱧᱟᱯᱟᱢ ᱦᱚᱪᱚ ᱠᱮᱫᱮᱭᱟ᱾ ᱟᱨ ᱡᱷᱟᱲᱜᱨᱟᱢ ᱨᱮᱱ ᱦᱚᱲ ᱱᱩᱱᱟᱹᱜ ᱠᱚ ᱨᱟᱹᱥᱠᱟᱹᱭᱮᱱᱟ ᱟᱨ ᱟᱹᱞᱤᱧ ᱦᱚᱸ ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ ᱡᱮ ᱢᱤᱫᱴᱟᱝ ᱟᱹᱰᱤ ᱢᱟᱨᱟᱝ ᱞᱤᱧ ᱠᱟᱹᱢᱤ ᱠᱮᱫ ᱞᱮᱠᱟ ᱞᱤᱧ ᱵᱩᱡᱷᱟᱹᱣ ᱠᱮᱜᱼᱟ᱾ ᱟᱨ ᱡᱚᱛᱚ ᱡᱷᱟᱲᱜᱨᱟᱢ ᱨᱮᱱ ᱦᱚᱲ ᱟᱹᱰᱤ ᱥᱟᱨᱦᱟᱣ ᱠᱚ ᱮᱢᱟᱜ ᱞᱤᱧᱟ ᱟᱨ ᱡᱚᱛᱚ ᱦᱚᱲ ᱦᱟᱛ ᱠᱚ ᱢᱤᱞᱟᱹᱣ ᱵᱟᱲᱟ ᱠᱟᱛᱮ ᱛᱟᱭᱱᱚᱢ ᱫᱚ ᱟᱫᱚ ᱡᱮ ᱡᱟᱦᱟᱨ ᱮᱱᱟᱞᱮ᱾ ᱜᱚᱢᱠᱮᱧ ᱢᱮᱱᱟ, ᱟᱨᱦᱚᱸ ᱪᱮᱫ ᱚᱱᱠᱟᱱ ᱵᱤᱪᱤᱛᱨᱚ ᱵᱤᱪᱤᱛᱨᱚ ᱜᱷᱚᱴᱚᱱᱟ ᱠᱚ ᱦᱩᱭᱮᱱᱟ, ᱟᱨᱦᱚᱸ ᱚᱱᱠᱟᱱᱟᱜ ᱡᱟᱦᱟᱱᱟᱜ ᱠᱚ ᱦᱩᱭ ᱟᱠᱟᱱ ᱠᱷᱟᱱ ᱠᱟᱹᱴᱤᱡ ᱱᱚᱰᱮ ᱜᱮ ᱵᱤᱱ ᱯᱷᱚᱴᱮᱞ ᱞᱮᱠᱷᱟᱱ ᱟᱹᱰᱤ ᱱᱟᱯᱟᱭ ᱠᱚᱜᱼᱟ᱾ ᱵᱤᱪᱤᱛᱨᱚ ᱜᱷᱚᱴᱚᱱᱟ ᱫᱚ ᱱᱚᱝᱠᱟᱱᱟᱜ ᱦᱩᱭᱮᱱᱟ, ᱵᱟᱹᱦᱩᱭ ᱩᱢᱩᱜ ᱠᱟᱱ ᱛᱟᱦᱮᱱᱟ, ᱩᱱᱤᱭᱟᱜ ᱯᱟᱡᱚᱵ ᱴᱟᱴᱠᱟ ᱜᱮ ᱱᱟᱣᱟ ᱯᱟᱡᱚᱵ ᱚᱱᱟ ᱛᱟᱭ ᱨᱟᱹᱯᱩᱫ ᱮᱱᱟ᱾ ᱚᱱᱟ ᱨᱟᱹᱯᱩᱫ ᱮᱱ ᱠᱷᱟᱱ ᱛᱟᱭᱱᱚᱢ ᱩᱱᱤ ᱡᱟᱦᱟᱸᱭ ᱯᱟᱡᱚᱵ ᱮ ᱟᱹᱜᱩ ᱦᱚᱴᱚ ᱠᱟᱜ, ᱩᱱᱤ ᱫᱚ 20-25 ᱫᱷᱟᱣ ᱯᱷᱳᱱ ᱟᱭ ᱨᱮᱦᱚᱸ ᱵᱟᱭ ᱦᱤᱡᱩᱜᱼᱟ᱾ ᱠᱷᱟᱱ ᱤᱱᱟᱹ ᱦᱤᱞᱳᱜ ᱫᱚ ᱱᱟᱣᱟ ᱯᱟᱡᱚᱵ ᱞᱟᱹᱜᱤᱫ ᱞᱮ ᱯᱷᱳᱱ ᱟᱫᱮᱭᱟ᱾ ᱯᱷᱳᱱ ᱮᱱ ᱠᱷᱟᱱ ᱚᱸᱰᱮ ᱨᱤᱝ ᱮᱱᱟ ᱥᱮ ᱵᱟᱭ ᱨᱤᱝ ᱮᱱᱟ, ᱥᱚᱸᱜᱮ ᱨᱤᱥᱤᱵᱷ ᱠᱮᱫ ᱛᱮ, ᱥᱚᱸᱜᱮ ᱦᱮᱡ ᱮᱱᱛᱮ ᱱᱟᱣᱟ ᱯᱟᱡᱚᱵ ᱮ ᱟᱹᱜᱩ ᱦᱚᱴᱚ ᱟᱫ ᱞᱮᱭᱟ᱾ ᱟᱫᱚ ᱞᱮ ᱢᱚᱱᱮ ᱠᱮᱜᱼᱟ, ᱱᱚᱣᱟ ᱜᱩᱨᱩ ᱜᱚᱢᱠᱮᱭᱟᱜ ᱵᱷᱟᱸᱰᱟᱱ ᱠᱩᱰᱟᱹᱱ ᱨᱮ ᱯᱟᱞᱮᱱ ᱱᱟᱣᱟ ᱞᱩᱜᱽᱲᱤ ᱠᱚ, ᱱᱟᱣᱟ ᱡᱤᱱᱤᱥ ᱠᱚᱭ ᱠᱷᱚᱡᱚᱜ ᱠᱟᱱᱟ, ᱚᱱᱟᱛᱮ ᱱᱚᱣᱟ ᱡᱤᱱᱤᱥ ᱠᱚᱫᱚ ᱚᱱᱠᱟ ᱦᱩᱭᱱᱟ᱾ ᱟᱞᱮ ᱚᱱᱠᱟ ᱞᱮ ᱦᱩᱫᱤᱥ ᱠᱮᱜᱼᱟ ᱟᱨ ᱚᱱᱟ ᱱᱟᱣᱟ ᱯᱟᱡᱚᱵ ᱞᱮ ᱦᱟᱛᱟᱣ ᱠᱮᱜᱼᱟ᱾ ᱤᱱᱟᱹ ᱯᱚᱨᱮ ᱟᱨᱦᱚᱸ ᱢᱤᱫᱴᱟᱝ ᱵᱤᱪᱤᱛᱨᱚ ᱜᱷᱚᱴᱚᱱᱟ ᱫᱚ ᱱᱚᱝᱠᱟ ᱦᱩᱭᱱᱟ, ᱟᱹᱞᱤᱧ ᱢᱤᱫᱴᱟᱝ ᱟᱹᱫᱤᱵᱟᱹᱥᱤ ᱜᱷᱩᱲᱤ ᱞᱤᱧ ᱦᱟᱛᱟᱣ ᱞᱮᱫ ᱛᱟᱦᱮᱱᱟ᱾ ᱚᱱᱟ ᱫᱚ ᱛᱤᱥ ᱦᱚᱸ ᱴᱷᱤᱠ ᱜᱮ ᱵᱟᱭ ᱪᱟᱞᱟᱜ ᱛᱟᱦᱮᱱᱟ᱾ ᱛᱤᱥ ᱦᱚᱸ ᱴᱷᱤᱠ ᱜᱮ ᱵᱟᱭ ᱪᱟᱞᱟᱜ ᱛᱟᱦᱮᱱ ᱠᱷᱟᱱ, ᱟᱫᱚ ᱚᱱᱟ ᱫᱚᱞᱤᱧ ᱫᱚᱦᱚ ᱜᱤᱰᱤ ᱞᱟᱜᱼᱟ᱾ ᱢᱟᱱᱮ 1-2 ᱢᱟᱹᱦᱱᱟᱹ ᱜᱟᱱ ᱦᱩᱭᱩᱜ ᱠᱟᱱᱟ ᱫᱚᱦᱚ ᱜᱤᱰᱤ ᱠᱟᱛᱮ᱾ ᱟᱫᱚ ᱡᱚᱠᱷᱚᱱ ᱜᱮ ᱟᱹᱰᱤ ᱦᱚᱭᱚ ᱢᱩᱰᱨᱟᱹ ᱠᱟᱛᱮ ᱞᱤᱧ ᱦᱮᱡ ᱮᱱᱟ, ᱦᱮᱡ ᱠᱟᱛᱮ ᱛᱟᱭᱱᱚᱢ ᱞᱤᱧ ᱩᱭᱦᱟᱹᱨ ᱠᱮᱫᱟ, ᱦᱟᱯᱮ ᱥᱮ ᱜᱩᱨᱩᱡᱤᱭᱟᱜ ᱧᱩᱛᱩᱢ ᱠᱟᱛᱮ, ᱜᱩᱨᱩᱡᱤᱭᱟᱜ ᱵᱟᱠᱷᱮᱲ ᱠᱟᱛᱮ ᱚᱱᱟ ᱱᱟᱣᱟ ᱵᱮᱴᱨᱤ ᱞᱟᱜᱟᱣ ᱦᱩᱭᱩᱜᱼᱟ᱾ ᱮᱱᱠᱷᱟᱱ ᱜᱩᱨᱩᱡᱤ ᱫᱤᱥᱚᱢ ᱜᱩᱨᱩ ᱥᱤᱵᱩ ᱥᱚᱨᱮᱱᱟᱜ ᱧᱩᱛᱩᱢ ᱵᱟᱠᱷᱮᱲ ᱠᱟᱛᱮ ᱱᱟᱣᱟ ᱵᱮᱴᱨᱤ ᱞᱤᱧ ᱞᱟᱜᱟᱣ ᱠᱮᱫ ᱠᱷᱟᱱ, ᱚᱱᱟ ᱜᱷᱩᱲᱤ ᱥᱚᱸᱜᱮ ᱜᱮ ᱪᱟᱹᱞᱩᱭᱮᱱᱟ᱾ ᱟᱨ ᱟᱹᱰᱤ ᱤᱛᱯᱷᱟᱠ ᱨᱮᱱᱟᱜ ᱠᱟᱛᱷᱟ ᱡᱮ ᱚᱱᱟ ᱜᱷᱩᱲᱤ ᱤᱫᱤ ᱠᱟᱛᱮ ᱦᱮᱢᱚᱱᱛ ᱥᱚᱨᱮᱱ ᱴᱷᱮᱱ ᱞᱤᱧ ᱪᱟᱞᱟᱣ ᱞᱮᱱ ᱜᱮᱭᱟ 16 ᱛᱟᱹᱨᱤᱠᱷ ᱦᱤᱞᱳᱜ, ᱢᱮᱱᱠᱷᱟᱱ ᱵᱟᱹᱞᱤᱧ ᱧᱟᱯᱟᱢ ᱞᱮᱱᱛᱮ ᱚᱱᱟ ᱜᱷᱩᱲᱤ ᱵᱟᱹᱞᱤᱧ ᱮᱢ ᱫᱟᱲᱮᱭᱟᱫᱟ᱾ ᱟᱨ ᱚᱱᱟ ᱜᱷᱩᱲᱤ ᱫᱚ ᱚᱲᱟᱜ ᱞᱤᱧ ᱨᱩᱣᱟᱹᱲ ᱟᱹᱜᱩ ᱠᱮᱜᱼᱟ᱾ ᱟᱨ ᱱᱤᱛ ᱦᱚᱸ ᱚᱱᱟ ᱜᱷᱩᱲᱤ ᱫᱚ ᱴᱷᱤᱠ ᱜᱮ ᱪᱟᱞᱟᱜ ᱠᱟᱱᱟ᱾ ᱟᱹᱰᱤ ᱟᱹᱰᱤ ᱥᱟᱨᱦᱟᱣ ᱜᱚᱢᱠᱮ᱾ ᱮᱱᱠᱷᱟᱱ ᱦᱟᱸᱰᱮ ᱪᱮᱫ ᱠᱚᱵᱤᱱ ᱧᱮᱞ ᱠᱮᱜᱼᱟ? ᱚᱱᱟ ᱪᱮᱫ ᱞᱮᱠᱟ ᱡᱚᱢ ᱧᱩ ᱠᱚ ᱪᱮᱫ ᱞᱮᱠᱟ ᱦᱩᱭᱱᱟ ᱱᱮᱢᱨᱟ ᱨᱮ ᱪᱟᱞᱟᱣ ᱠᱟᱛᱮ? ᱱᱮᱢᱨᱟ ᱨᱮ ᱪᱟᱞᱟᱣ ᱠᱟᱛᱮ ᱞᱤᱧ ᱧᱮᱞ ᱠᱮᱜᱼᱟ, 8 ᱠᱤᱞᱳᱢᱤᱴᱟᱨ ᱢᱟᱲᱟᱝ ᱨᱮ ᱜᱟᱹᱰᱤ ᱠᱚ ᱛᱤᱸᱜᱩ ᱦᱚᱪᱚ ᱠᱟᱜ ᱞᱮᱭᱟ᱾ ᱛᱟᱲᱟᱢ ᱛᱮᱞᱮ ᱪᱟᱞᱟᱣ ᱮᱱᱟ᱾ ᱪᱟᱞᱟᱣ ᱠᱟᱛᱮ ᱟᱹᱰᱤ ᱦᱟᱦᱟᱲᱟ ᱜᱮ ᱧᱮᱞ ᱦᱩᱭᱱᱟ᱾ ᱠᱚᱢ ᱥᱮ ᱠᱚᱢ 10 ᱞᱟᱠᱷ ᱜᱟᱱ ᱦᱚᱲᱟᱜ ᱵᱷᱤᱲ ᱛᱟᱦᱮᱸ ᱠᱟᱱᱟ᱾ ᱡᱚᱢ ᱧᱩ ᱨᱮᱱᱟᱜ ᱠᱳᱱᱳ ᱚᱥᱩᱵᱤᱫᱷᱟ ᱵᱟᱭ ᱛᱟᱦᱮᱸ ᱠᱟᱱᱟ, ᱵᱮᱵᱚᱥᱛᱷᱟ ᱟᱹᱰᱤ ᱵᱮᱥ ᱛᱟᱦᱮᱸ ᱠᱟᱱᱟ᱾ ᱟᱨ ᱟᱞᱮ ᱡᱟᱦᱟᱸ ᱥᱚᱢᱚᱭ ᱞᱮ ᱨᱩᱣᱟᱹᱲ ᱦᱤᱡᱩᱜ ᱠᱟᱱᱟ, ᱢᱚᱴᱟᱢᱩᱴᱤ 4:30, 5ᱴᱟ ᱥᱮᱱ, ᱩᱱ ᱡᱚᱠᱷᱚᱱ ᱫᱚ ᱵᱩᱨᱩᱫ ᱵᱩᱨᱩᱫ ᱦᱚᱲ ᱠᱚ ᱪᱟᱞᱟᱜ ᱠᱟᱱᱟ ᱩᱯᱤ ᱞᱮᱠᱟ᱾ ᱱᱚᱝᱠᱟ ᱠᱚ ᱪᱟᱞᱟᱜ ᱠᱟᱱᱟ ᱡᱮᱢᱚᱱ ᱟᱹᱰᱤ ᱢᱟᱨᱟᱝ ᱯᱟᱛᱟ ᱦᱩᱭᱩᱜ ᱠᱟᱱ ᱞᱮᱠᱟ᱾ ᱚᱱᱟ ᱫᱚ ᱜᱩᱨᱩ ᱜᱚᱢᱠᱮ ᱥᱤᱵᱩ ᱥᱚᱨᱮᱱᱟᱜ ᱥᱚᱨᱫᱟ ᱠᱟᱱ ᱜᱮᱭᱟ᱾ ᱟᱨ ᱚᱱᱟ ᱥᱟᱶᱛᱮ ᱡᱟᱦᱟᱸ ᱦᱮᱞᱤᱠᱚᱯᱴᱟᱨ ᱠᱚᱞᱤᱧ ᱧᱮᱞ ᱠᱮᱜᱼᱟ, ᱵᱟᱵᱟ ᱨᱟᱢᱫᱮᱵ ᱮᱢᱟᱱ ᱠᱚᱠᱚ ᱦᱮᱡ ᱮᱱᱟ, ᱟᱨᱦᱚᱸ ᱢᱚᱱᱛᱨᱤ ᱠᱚᱠᱚ ᱦᱮᱡ ᱮᱱᱟ ᱦᱟᱸᱰᱮᱱ ᱱᱟᱰᱮᱱ ᱠᱚ, ᱚᱱᱟ ᱠᱚᱞᱤᱧ ᱧᱮᱞ ᱠᱮᱜᱼᱟ᱾ ᱟᱨ ᱟᱹᱰᱤ ᱜᱚᱨᱚᱵᱽ ᱫᱷᱟᱨᱟ ᱞᱤᱧ ᱵᱩᱡᱷᱟᱹᱣ ᱠᱮᱜᱼᱟ ᱡᱮ ᱱᱩᱭ ᱫᱚ ᱵᱟᱥᱛᱚᱵᱤᱠ ᱨᱮ ᱥᱤᱵᱩ ᱥᱚᱨᱮᱱ ᱫᱚ ᱜᱩᱨᱩ ᱠᱟᱱ ᱜᱮᱭᱟᱭ ᱟᱨ ᱟᱹᱰᱤ ᱢᱟᱨᱟᱝ ᱦᱚᱲ ᱠᱟᱱ ᱜᱮᱭᱟᱭ᱾ ᱟᱨ ᱱᱚᱣᱟ ᱡᱷᱟᱲᱠᱷᱚᱸᱰ ᱵᱮᱱᱟᱣ ᱨᱮᱱᱟᱜ ᱡᱚᱛᱚ ᱠᱷᱚᱱ ᱢᱟᱨᱟᱝ ᱦᱚᱲ ᱫᱚ ᱟᱵᱚ ᱫᱤᱥᱚᱢ ᱨᱤᱱᱤᱡ ᱥᱤᱵᱩ ᱥᱚᱨᱮᱱ ᱜᱮ᱾ ᱡᱟᱭ ᱡᱷᱟᱲᱠᱷᱚᱸᱰ, ᱡᱚᱦᱟᱨ᱾ ᱫᱮᱞᱟ ᱮᱱᱠᱷᱟᱱ ᱟᱨᱦᱚᱸ ᱩᱱᱠᱩ ᱱᱩᱭ ᱨᱤᱱ ᱯᱷᱮᱢᱤᱞᱤ ᱢᱤᱫ ᱵᱟᱨ ᱠᱟᱛᱷᱟ ᱚᱱᱟ ᱜᱮᱵᱚᱱ ᱠᱩᱞᱤ ᱠᱚᱣᱟ᱾ ᱮᱱᱠᱷᱟᱱ ᱪᱚᱞᱚ ᱮᱱᱠᱷᱟᱱ ᱩᱱᱠᱩ ᱯᱷᱮᱢᱤᱞᱤ ᱴᱷᱮᱱ ᱜᱮ ᱪᱟᱞᱟᱜ ᱦᱩᱭᱩᱜᱼᱟ ᱱᱤᱛᱚᱜ᱾ ᱡᱚᱦᱟᱨ ᱢᱟᱱᱚᱛᱤᱭᱟᱹ᱾ ᱡᱚᱦᱟᱨ ᱜᱮ᱾ ᱟᱫᱚ ᱚᱱᱮ ᱜᱚᱢᱠᱮ ᱡᱟᱦᱟᱸᱭ ᱞᱟᱹᱭᱮᱫ ᱛᱟᱦᱮᱱᱮ, ᱪᱮᱫ ᱠᱚ ᱦᱟᱦᱟᱲᱟ ᱜᱷᱚᱴᱚᱱᱟ ᱠᱚ ᱱᱚᱰᱮ ᱜᱷᱚᱴᱟᱣᱮᱱᱟ ᱱᱚᱣᱟ ᱚᱲᱟᱜ ᱨᱮ, ᱚᱱᱟᱜᱮ ᱠᱟᱹᱴᱤᱡ ᱟᱹᱵᱤᱱᱟᱜ ᱢᱚᱪᱟᱛᱮ ᱠᱟᱹᱴᱤᱡ ᱟᱸᱡᱚᱢ ᱥᱟᱱᱟᱧ ᱠᱟᱱᱟ᱾ ᱪᱮᱫ ᱠᱚ ᱦᱟᱦᱟᱲᱟ ᱜᱷᱚᱴᱚᱱᱟ ᱦᱩᱭᱮᱱᱟ, ᱟᱪᱟᱱᱚᱠ ᱪᱮᱫ ᱠᱚ ᱪᱤᱠᱟᱹᱭᱮᱱᱟ ᱚᱱᱠᱟᱱᱟᱜ? ᱟᱪᱪᱷᱟ, ᱢᱟᱱᱚᱛᱤᱭᱟᱹ, ᱚᱠᱟᱨᱮ ᱚᱱᱟ ᱜᱷᱚᱴᱚᱱ ᱫᱚ ᱚᱠᱟᱨᱮ ᱦᱩᱭᱮᱱᱟ? ᱫᱮᱞᱟ ᱵᱚᱱ, ᱚᱱᱚᱛᱮ ᱨᱮ ᱦᱩᱭ ᱠᱟᱱᱟ, ᱫᱮᱠᱷᱟᱣ ᱟᱵᱤᱱ᱾ ᱱᱚᱜᱼᱚ ᱱᱚᱝᱠᱟ ᱛᱮ᱾ ᱡᱮ ᱱᱚᱜᱼᱚ ᱱᱚᱣᱟ ᱫᱚ ᱥᱴᱳᱨ ᱨᱩᱢ ᱠᱟᱱ ᱛᱟᱞᱮᱭᱟ ᱟᱞᱮᱭᱟᱜ, ᱟᱪᱪᱷᱟ᱾ ᱡᱮ ᱛᱤᱥ ᱦᱚᱸ ᱵᱟᱞᱮ ᱡᱩᱞ ᱵᱟᱲᱟᱭᱟ, ᱦᱮᱸ᱾ ᱤᱭᱟᱹ ᱠᱚ, ᱵᱟᱹᱛᱤ ᱠᱚ᱾ ᱡᱮ ᱱᱚᱰᱮ ᱟᱹᱞᱤᱧ ᱚᱸᱰᱮ ᱞᱤᱧ ᱫᱩᱲᱩᱵ ᱟᱠᱟᱱᱟ, ᱚᱸᱰᱮ ᱠᱷᱚᱱᱟᱜ ᱜᱮ ᱟᱸᱡᱚᱢᱮᱱᱟ ᱡᱮ ᱚᱠᱚᱭ ᱪᱚ ᱵᱟᱹᱛᱤ ᱚᱱ ᱠᱮᱫ ᱞᱮᱠᱟ, ᱵᱟᱹᱛᱤ ᱚᱱ ᱠᱮᱫ ᱞᱮᱠᱟ, ᱵᱟᱹᱛᱤ ᱦᱚᱸ ᱡᱩᱞ ᱮᱱᱟ᱾ ᱟᱨ ᱱᱚᱣᱟ ᱥᱩᱭᱤᱪ ᱡᱟᱦᱟᱸ ᱤᱭᱟᱹᱭᱮᱱᱟ, ᱥᱟᱰᱮᱭᱮᱱᱟ, ᱟᱵᱚ ᱵᱚᱱ ᱡᱟᱦᱟᱸ ᱞᱮᱠᱟ ᱵᱚᱱ ᱚᱱᱟ ᱚᱱᱠᱟ, ᱵᱤᱞᱠᱩᱞ ᱚᱱᱠᱟ ᱜᱮ ᱥᱟᱰᱮᱭᱮᱱᱟ᱾ ᱟᱨ ᱟᱹᱞᱤᱧ ᱚᱸᱰᱮ ᱠᱷᱚᱱᱟᱜ ᱞᱤᱧ ᱫᱩᱲᱩᱵ ᱟᱠᱟᱱᱟ, ᱮᱱᱠᱷᱟᱱ ᱢᱮᱛᱟᱭ ᱠᱟᱹᱱᱟᱹᱧ, "ᱚᱠᱚᱭ ᱦᱮᱡ ᱮᱱᱟ?" ᱢᱮᱛᱟᱭ ᱠᱟᱹᱱᱟᱹᱧ, "ᱵᱟᱵᱟᱭ ᱦᱮᱡ ᱮᱱᱟ ᱟᱨ ᱵᱟᱢ ᱞᱟᱹᱭᱟᱹᱧ ᱠᱟᱱᱟ," ᱢᱮᱱᱮᱫᱼᱟᱭ᱾ ᱚᱱᱠᱟ ᱞᱤᱧ ᱜᱟᱯᱟᱞᱢᱟᱨᱟᱜ ᱠᱟᱱᱟ ᱟᱹᱞᱤᱧᱤᱡ ᱜᱤᱫᱽᱨᱟᱹ ᱥᱟᱞᱟᱜ᱾ ᱮᱱᱠᱷᱟᱱ, "ᱦᱮᱸ, ᱵᱟᱵᱟᱭ ᱦᱮᱡ ᱮᱱᱟ ᱟᱨ ᱤᱧ ᱫᱚ ᱵᱟᱹᱧ ᱵᱟᱲᱟᱭᱟ?" ᱚᱱᱠᱟᱭᱮᱫᱼᱟ ᱞᱤᱧ᱾ ᱮᱱᱠᱷᱟᱱ ᱫᱚ ᱱᱚᱜᱼᱚ ᱱᱚᱛᱮ ᱠᱷᱚᱱᱟᱜ ᱤᱧ ᱦᱮᱡ ᱮᱱᱟ, ᱱᱚᱰᱮ ᱠᱷᱚᱱᱟᱜ ᱤᱧ ᱦᱮᱡ ᱮᱱᱟ, ᱧᱮᱞ ᱠᱮᱜᱼᱟᱹᱧ ᱡᱮ ᱵᱟᱹᱛᱤ ᱡᱩᱞ ᱟᱠᱟᱱᱟ, ᱥᱩᱭᱤᱪ ᱦᱚᱸ ᱚᱱ ᱜᱮᱭᱟ᱾ ᱟᱨ ᱱᱚᱛᱮ ᱛᱟᱞᱮ ᱫᱚᱨᱣᱟᱡᱟ ᱱᱟᱦᱟᱜ ᱤᱭᱟᱹ ᱫᱩᱣᱟᱹᱨ ᱠᱟᱱᱟ, ᱚᱰᱚᱠ ᱵᱚᱞᱚᱱ, ᱡᱮ ᱱᱚᱰᱮ ᱱᱚᱝᱠᱟ ᱜᱮ ᱪᱷᱤᱴᱠᱤᱞᱤ ᱢᱟᱨᱟᱣ ᱟᱠᱟᱱ ᱛᱟᱦᱮᱸᱫ, ᱱᱚᱝᱠᱟ ᱡᱮ ᱵᱟᱹᱛᱤ ᱤᱭᱟᱹ ᱦᱚᱸ ᱵᱟᱹᱛᱤ ᱡᱩᱞ ᱜᱮᱭᱟ ᱟᱨ ᱱᱚᱣᱟ ᱫᱩᱣᱟᱹᱨ ᱦᱚᱸ ᱵᱚᱱᱫᱚ ᱜᱮᱭᱟ᱾ ᱛᱟᱨᱯᱚᱨᱮ ᱱᱚᱰᱮ ᱩᱭᱩᱝ ᱵᱟᱲᱟ ᱠᱟᱛᱮ ᱛᱟᱭᱚᱢ ᱱᱚᱛᱮ ᱨᱤᱧ ᱧᱮᱞᱮ ᱠᱟᱱᱟ ᱡᱮ ᱱᱚᱛᱮ ᱨᱮᱦᱚᱸ ᱵᱟᱹᱪᱩᱜ ᱮᱭᱟ᱾ ᱮᱱᱠᱷᱟᱱ ᱟᱹᱞᱤᱧ ᱞᱤᱧ ᱞᱟᱹᱭᱮᱫᱼᱟ, ᱵᱟᱵᱟ ᱦᱚᱸ ᱵᱟᱭ ᱦᱮᱡ ᱟᱠᱟᱱᱟ ᱟᱨ ᱵᱟᱹᱛᱤ ᱪᱤᱠᱟᱹᱛᱮ ᱡᱩᱞ ᱮᱱᱟ? ᱠᱟᱛᱷᱟ ᱫᱚ ᱚᱱᱮ ᱚᱱᱟ ᱜᱮ᱾ ᱚᱱᱟ ᱜᱷᱚᱴᱚᱱᱟ ᱵᱟᱝ ᱜᱷᱚᱴᱟᱣᱱᱟ, ᱟᱨ ᱪᱮᱫ ᱠᱚ ᱚᱱᱠᱟᱱᱟᱜ ᱜᱷᱚᱴᱚᱱᱟ ᱜᱷᱚᱴᱟᱣ ᱟᱨ ᱪᱮᱫ ᱠᱚ, ᱥᱮᱛᱟᱜ ᱵᱮᱲᱟ ᱠᱟᱹᱴᱤᱡ ᱚᱱᱮ ᱢᱤᱫ ᱫᱤᱱ ᱢᱟᱲᱟᱝ ᱜᱮ ᱞᱮᱴᱨᱤᱱ ᱠᱚᱧ ᱥᱟᱯᱷᱟ ᱞᱮᱫ ᱛᱟᱦᱮᱱᱟ, ᱟᱨᱦᱚᱸ ᱪᱤᱠᱟᱹᱛᱮ ᱪᱚ ᱡᱟᱢ ᱮᱱ ᱠᱷᱟᱱ ᱟᱨᱦᱚᱸ ᱪᱩᱨᱢᱟᱨᱤᱧ ᱥᱟᱯᱷᱟ ᱠᱮᱫ ᱛᱮ ᱵᱟᱹᱛᱤ ᱡᱚᱛᱚ ᱢᱟᱱᱮ ᱩᱢ ᱟᱬᱜᱚᱭᱮᱱᱟᱹᱧ, ᱥᱟᱯᱷᱟ ᱵᱟᱲᱟ ᱠᱟᱛᱮ ᱩᱢ ᱟᱬᱜᱚᱭᱮᱱᱟᱹᱧ, ᱵᱚᱦᱚᱜ ᱠᱚ ᱱᱟᱲᱠᱟᱭᱮᱱᱟᱹᱧ ᱡᱚᱛᱚᱣᱟᱜ ᱜᱮ᱾ ᱡᱮᱢᱚᱱ ᱜᱮ ᱱᱚᱝᱠᱟ ᱡᱟᱸᱜᱟ ᱥᱮᱱᱤᱧ ᱜᱟᱥᱟᱜ ᱠᱟᱱ ᱛᱟᱦᱮᱱᱟ, ᱮᱱᱠᱷᱟᱱ ᱫᱚ ᱵᱷᱟᱹᱜᱤ ᱜᱮᱭᱟ ᱯᱟᱭᱮᱞ ᱛᱤᱧ ᱡᱟᱸᱜᱟ ᱨᱮᱱᱟᱜ ᱯᱟᱡᱚᱵ, ᱮᱱᱠᱷᱟᱱ ᱚᱱᱟ ᱟᱪᱟᱱᱚᱠ ᱜᱮ ᱨᱟᱹᱯᱩᱫ ᱮᱱᱟ, ᱛᱚᱯᱟᱜ ᱮᱱᱟ᱾ ᱱᱟᱣᱟ ᱜᱮᱭᱟ, ᱚᱱᱟ ᱦᱚᱸ ᱡᱟᱹᱥᱛᱤ ᱫᱚ ᱵᱟᱭ ᱢᱟᱨᱮ ᱟᱠᱟᱱᱟ᱾ ᱮᱱᱠᱷᱟᱱ ᱚᱱᱟ ᱛᱚᱯᱟᱜ ᱮᱱᱟ, ᱟᱨ ᱡᱟᱦᱟᱸᱭ ᱩᱱᱤ ᱡᱮ ᱥᱚᱱᱟᱨ ᱵᱟᱞᱟ ᱡᱟᱦᱟᱸᱭ ᱞᱮ ᱦᱚᱦᱚᱣᱟᱭᱟ ᱫᱚᱠᱟᱱ ᱵᱟᱞᱟ, ᱠᱷᱟᱱ ᱩᱱᱤ ᱢᱤᱫ ᱫᱷᱟᱣ ᱢᱟᱲᱟᱝ ᱦᱚᱸ ᱟᱹᱰᱤ ᱫᱷᱟᱣ ᱤᱧ ᱯᱷᱳᱱ ᱟᱠᱟᱫᱮᱭᱟ, 50 ᱵᱟᱨ ᱜᱟᱱ, ᱟᱡ ᱦᱚᱸᱭ ᱞᱟᱹᱭᱮᱫ ᱜᱮᱭᱟ ᱡᱮ ᱵᱟᱝ ᱩᱱᱟᱹᱜ ᱫᱷᱟᱣ ᱮᱢ ᱯᱷᱳᱱ ᱟᱹᱫᱤᱧᱟ, ᱵᱟᱹᱧ ᱦᱮᱡ ᱫᱟᱲᱮᱭᱟᱜ ᱠᱟᱱᱟ᱾ ᱟᱨ ᱤᱱᱟᱹ 16 ᱛᱟᱹᱨᱤᱠᱷ ᱫᱚ ᱥᱮᱛᱟᱜ ᱤᱧ ᱯᱷᱳᱱ ᱟᱫᱮᱭᱟ, ᱩᱢ ᱚᱰᱚᱠ ᱠᱟᱛᱮ ᱜᱮ ᱢᱮᱛᱟᱭ ᱠᱟᱹᱱᱟᱹᱧ, "ᱤᱧᱟᱹᱜ ᱯᱟᱭᱮᱞ ᱛᱚᱯᱟᱜ ᱟᱠᱟᱱᱟ, ᱞᱟᱜᱮ ᱦᱤᱡᱩᱜ ᱢᱮ᱾" ᱮᱱᱠᱷᱟᱱ ᱩᱱᱤ ᱢᱤᱫ ᱢᱮᱱ ᱛᱮᱜᱮ ᱦᱮᱡ ᱮᱱᱟᱭ ᱥᱚᱸᱜᱮ ᱜᱮ, ᱱᱟᱣᱟᱱᱟᱜ ᱯᱟᱭᱮᱞ ᱟᱹᱜᱩ ᱦᱚᱴᱚ ᱟᱹᱫᱤᱧᱟ᱾ ᱟᱨ ᱱᱤᱭᱟᱹ ᱜᱮ ᱦᱩᱭᱮᱱᱟ ᱱᱚᱣᱟ ᱠᱚᱨᱮ ᱫᱚ᱾ ᱟᱫᱚ ᱚᱱᱟᱜᱮ᱾ ᱯᱟᱭᱮᱞ ᱫᱚ ᱪᱮᱫ, ᱚᱱᱟ ᱩᱢᱩᱜ ᱡᱚᱠᱷᱚᱱ ᱛᱚᱯᱟᱜ ᱮᱱᱟ? ᱦᱚᱸ, ᱩᱢᱩᱜ ᱡᱚᱠᱷᱚᱱ ᱛᱚᱯᱟᱜ ᱮᱱᱟ᱾ ᱟᱪᱪᱷᱟ᱾ ᱱᱟᱥᱮᱱᱟᱜ ᱜᱤᱧ ᱜᱟᱥᱟᱣ ᱧᱟᱢ ᱞᱮᱫ ᱛᱟᱦᱮᱱᱟ, ᱩᱱᱟᱹᱜ ᱡᱟᱹᱥᱛᱤ ᱫᱚ ᱵᱟᱝ᱾ ᱡᱟᱦᱟᱸ ᱞᱮᱠᱟ ᱨᱮᱜᱩᱞᱟᱨ ᱩᱢᱩᱜ ᱟᱹᱧ, ᱵᱤᱞᱠᱩᱞ ᱚᱱᱠᱟ ᱜᱤᱧ ᱩᱢᱩᱜ ᱠᱟᱱ ᱛᱟᱦᱮᱱᱟ᱾ ᱟᱪᱪᱷᱟ᱾ ᱤᱱᱟᱹᱜᱮ ᱜᱷᱚᱴᱚᱱᱟ, ᱱᱚᱜᱼᱚ ᱱᱟ ᱠᱚᱜᱮ ᱜᱷᱚᱴᱚᱱᱟ᱾ ᱟᱫᱚᱧ ᱢᱮᱱᱟ, ᱯᱟᱪᱷᱮ ᱥᱤᱵᱩ ᱵᱟᱵᱟ ᱜᱮ᱾ ᱮᱱᱠᱷᱟᱱ ᱟᱭᱳ ᱦᱚᱲ ᱠᱚᱧ ᱠᱩᱞᱤ ᱵᱟᱲᱟ ᱠᱮᱫ ᱠᱚᱣᱟ, ᱮᱱᱠᱷᱟᱱ ᱩᱱᱠᱩ ᱠᱚ ᱢᱤᱛᱟᱹᱧ ᱠᱟᱱᱟ, ᱟᱡ ᱧᱩᱛᱩᱢ ᱛᱮ ᱠᱟᱹᱴᱤᱡ ᱤᱭᱟᱹᱭ ᱯᱮ ᱱᱮᱛᱟᱨ ᱫᱚ, ᱟᱯᱮ ᱚᱲᱟᱜ ᱦᱮᱡ ᱞᱮᱱᱟ, ᱚᱱᱮ ᱟᱛᱢᱟ ᱵᱚᱞᱚᱭᱮᱱᱟ᱾ ᱚᱱᱠᱟ ᱠᱚ ᱢᱮᱱ ᱵᱟᱲᱟ ᱠᱮᱜᱼᱟ᱾ ᱦᱟᱺᱰᱤ ᱠᱚ ᱵᱚᱸᱜᱟ ᱟᱭ ᱯᱮ ᱯᱟᱨᱟᱵᱽ ᱯᱟᱹᱞᱤ ᱩᱱᱤ ᱧᱩᱛᱩᱢ ᱛᱮ᱾ ᱩᱱᱤ ᱧᱩᱛᱩᱢ ᱛᱮ ᱫᱷᱩᱯ ᱫᱷᱩᱬᱟ ᱠᱚ, ᱦᱳᱭ, ᱩᱱᱤ ᱟᱯᱮ ᱥᱨᱚᱫᱷᱟ ᱮᱢᱟᱭ ᱯᱮ᱾ ᱥᱨᱚᱫᱷᱟ ᱮᱢᱟᱭ ᱯᱮ, ᱟᱪᱪᱷᱟ, ᱦᱳᱭ᱾ ᱟᱪᱪᱷᱟ᱾ ᱚᱱᱟ ᱜᱮ ᱠᱟᱛᱷᱟ ᱫᱚ᱾ ᱟᱪᱪᱷᱟ, ᱜᱚᱢᱠᱮ ᱡᱟᱦᱟᱸᱭ ᱞᱟᱹᱭᱮᱫ ᱛᱟᱦᱮᱸᱫ, ᱱᱚᱜᱼᱚ ᱱᱚᱣᱟ ᱜᱷᱩᱲᱤ ᱜᱮ, ᱱᱚᱜᱼᱚ ᱱᱚᱣᱟ ᱟᱹᱫᱤᱵᱟᱹᱥᱤ ᱜᱷᱩᱲᱤ ᱠᱟᱱᱟ᱾ ᱜᱚᱢᱠᱮ, ᱢᱟᱥᱮ ᱞᱟᱹᱭ ᱵᱤᱱ ᱠᱟᱹᱴᱤᱡ᱾ ᱦᱳᱭ, ᱟᱹᱫᱤᱵᱟᱹᱥᱤ ᱜᱷᱩᱲᱤ ᱫᱚ ᱱᱚᱜᱼᱚ ᱱᱚᱣᱟ ᱜᱮ᱾ ᱦᱮᱸ᱾ ᱱᱚᱜᱼᱚ ᱱᱚᱣᱟ ᱟᱹᱫᱤᱵᱟᱹᱥᱤ ᱜᱷᱩᱲᱤ ᱜᱮ 3-4 ᱪᱟᱸᱫᱚ ᱠᱷᱚᱱ ᱵᱚᱱᱫᱚ ᱞᱮᱱᱟ᱾ ᱟᱪᱪᱷᱟ᱾ ᱟᱨ ᱜᱩᱨᱩ ᱜᱚᱢᱠᱮ ᱥᱤᱵᱩ ᱥᱚᱨᱮᱱᱟᱜ ᱧᱩᱛᱩᱢ ᱵᱟᱪᱷᱟᱣ ᱠᱟᱛᱮ ᱡᱚᱠᱷᱚᱱ ᱞᱤᱧ ᱞᱟᱹᱭ ᱠᱮᱜᱼᱟ, ᱱᱟᱣᱟ ᱵᱮᱴᱨᱤ ᱞᱤᱧ ᱞᱟᱜᱟᱣ ᱠᱮᱜᱼᱟ, ᱮᱱᱠᱷᱟᱱ ᱜᱮ ᱱᱚᱣᱟ ᱜᱷᱩᱲᱤ ᱛᱟᱭᱱᱚᱢ ᱪᱟᱹᱞᱩᱭᱮᱱᱟ᱾ ᱢᱟᱲᱟᱝ ᱦᱚᱸ ᱞᱟᱜᱟᱣ ᱟᱠᱟᱱ ᱜᱮᱭᱟ ᱱᱟᱣᱟ ᱵᱮᱴᱨᱤ, ᱢᱮᱱᱠᱷᱟᱱ ᱫᱤᱱ ᱜᱮ ᱩᱞᱴᱟᱹ ᱯᱷᱩᱞᱴᱟᱹ ᱴᱟᱭᱤᱢ ᱮ ᱫᱮᱠᱷᱟᱣᱟ᱾ ᱢᱟᱱᱮ ᱵᱟᱭ ᱪᱟᱞᱟᱜ ᱛᱟᱦᱮᱱ? ᱦᱚᱸ, ᱪᱟᱞᱟᱜᱼᱟ, ᱟᱨᱦᱚᱸ ᱮᱴᱟᱜᱚᱜᱼᱟ᱾ ᱦᱚᱸ, ᱮᱴᱟᱜᱚᱜᱼᱟ᱾ ᱟᱪᱪᱷᱟ᱾ ᱟᱨ ᱱᱤᱛ ᱫᱚ ᱴᱷᱤᱠ ᱜᱮ ᱪᱟᱞᱟᱜ ᱠᱟᱱᱟ ᱜᱷᱩᱲᱤ᱾ ᱟᱨ ᱱᱤᱛᱚᱜ ᱫᱚ ᱥᱟᱹᱦᱤᱭᱮᱱᱟ, ᱮᱠᱫᱚᱢ ᱵᱮᱥ ᱮᱱᱟ ᱜᱷᱩᱲᱤ, ᱴᱷᱤᱠ ᱴᱟᱭᱤᱢ ᱦᱚᱸ ᱴᱷᱤᱠ ᱜᱮ ᱮᱢ᱾ ᱴᱷᱤᱠ ᱜᱮ ᱪᱟᱞᱟᱜ ᱠᱟᱱᱟ᱾ ᱟᱨ ᱱᱚᱣᱟ ᱜᱷᱩᱲᱤ ᱜᱮᱞᱤᱧ ᱤᱫᱤᱭᱟ ᱢᱮᱱᱛᱮ, ᱦᱮᱢᱚᱱᱛ ᱥᱚᱨᱮᱱ ᱞᱤᱧ ᱮᱢᱟᱭᱟ ᱢᱮᱱᱛᱮ ᱵᱷᱟᱸᱰᱟᱱ ᱨᱮ 16 ᱛᱟᱹᱨᱤᱠᱷ ᱦᱤᱞᱳᱜ, ᱢᱮᱱᱠᱷᱟᱱ ᱵᱟᱹᱞᱤᱧ ᱧᱟᱯᱟᱢ ᱫᱟᱲᱮᱭᱟᱫᱟ, ᱛᱮᱞᱤᱧ ᱨᱩᱣᱟᱹᱲ ᱟᱹᱜᱩ ᱠᱮᱜᱼᱟ ᱚᱲᱟᱜ ᱛᱮᱜᱮ᱾ ᱟᱨ ᱪᱟᱱᱥ ᱧᱟᱢᱚᱜ ᱠᱷᱟᱱ ᱫᱚ ᱱᱟᱦᱟᱜ ᱞᱤᱧ ᱤᱫᱤ ᱦᱚᱴᱚᱣᱟᱭ ᱜᱮᱭᱟ᱾ ᱱᱚᱣᱟ ᱫᱚ ᱚᱱᱟ ᱩᱞᱴᱟᱹ ᱥᱮᱱ ᱟᱹᱪᱩᱨᱚᱜ ᱠᱟᱱ ᱫᱚ ᱜᱚᱢᱠᱮ᱾ ᱱᱚᱣᱟ ᱜᱷᱩᱲᱤ ᱫᱚ ᱟᱹᱫᱤᱵᱟᱹᱥᱤ ᱜᱷᱩᱲᱤ ᱠᱟᱱᱟ᱾ ᱥᱟᱱᱛᱟᱲ ᱥᱚᱢᱟᱡᱽ ᱨᱮᱱᱟᱜ, ᱟᱵᱚ ᱥᱟᱱᱛᱟᱲ ᱥᱚᱢᱟᱡᱽ ᱨᱮᱱᱟᱜ ᱜᱷᱩᱲᱤ ᱠᱟᱱᱟ᱾ ᱟᱪᱪᱷᱟ, ᱱᱚᱣᱟ ᱫᱚ ᱪᱮᱫ ᱦᱩᱫᱤᱥ ᱠᱟᱛᱮ ᱱᱚᱣᱟ ᱫᱚ ᱚᱱᱠᱟ ᱠᱚ ᱵᱮᱱᱟᱣᱟ? ᱡᱟᱦᱟᱱᱟᱜ ᱠᱚ ᱞᱟᱹᱭ ᱟᱠᱟᱫ ᱵᱮᱱᱟ ᱱᱚᱣᱟ ᱡᱮ ᱱᱚᱣᱟ ᱟᱵᱚᱣᱟᱜ ᱩᱞᱴᱟᱹ ᱛᱮ ᱪᱟᱞᱟᱜ ᱠᱟᱱᱟ? ᱟᱵᱚ ᱥᱚᱢᱟᱡᱽ ᱨᱮ ᱡᱟᱦᱟᱸ ᱛᱤᱱᱟᱹᱜ ᱜᱮ ᱥᱤᱭᱳᱜ ᱟᱵᱚ, ᱚᱱᱟ ᱦᱚᱸ ᱱᱚᱣᱟ ᱜᱷᱩᱲᱤ ᱚᱱᱩᱥᱟᱨ ᱛᱮ ᱩᱞᱴᱟᱹ ᱛᱮ, ᱮᱱᱮᱡ ᱥᱮᱨᱮᱧ ᱟᱵᱚ, ᱚᱱᱟ ᱦᱚᱸ ᱟᱵᱚ ᱫᱚ ᱱᱚᱣᱟ ᱜᱷᱩᱲᱤ ᱫᱤᱥᱟᱹ ᱡᱟᱦᱟᱸ ᱞᱮᱠᱟ ᱪᱟᱞᱟᱜ ᱠᱟᱱᱟ, ᱚᱱᱠᱟ ᱜᱮ ᱟᱵᱚ ᱮᱱᱮᱡ ᱥᱮᱨᱮᱧ ᱠᱚ ᱟᱨ ᱥᱤᱭᱳᱜ ᱠᱚᱦᱚᱸ ᱱᱚᱝᱠᱟ ᱜᱮ ᱦᱩᱭᱩᱜᱼᱟ᱾ ᱚᱱᱟᱛᱮ ᱱᱚᱣᱟ ᱜᱷᱩᱲᱤ ᱨᱮᱱᱟᱜ ᱦᱚᱸ ᱱᱚᱝᱠᱟ ᱜᱮ ᱵᱮᱱᱟᱣ ᱟᱠᱟᱱᱟ᱾ ᱢᱟᱱᱮ ᱟᱵᱚᱣᱟᱜ ᱜᱷᱩᱲᱤ ᱫᱚ ᱱᱚᱝᱠᱟ ᱜᱮ ᱵᱮᱱᱟᱣ ᱞᱟᱹᱠᱛᱤ ᱠᱟᱱᱟ᱾ ᱩᱱᱠᱩ ᱡᱟᱦᱟᱸᱭ ᱤᱧᱡᱤᱱᱤᱭᱟᱨ ᱠᱚ ᱢᱮᱱᱟᱜ ᱠᱚᱣᱟ ᱟᱵᱚᱨᱮᱱ, ᱩᱱᱠᱩ ᱱᱚᱝᱠᱟ ᱠᱚ ᱵᱮᱱᱟᱣ ᱟᱠᱟᱫᱟ᱾ ᱢᱟᱱᱮ ᱡᱟᱦᱟᱱᱟᱜ ᱜᱮ ᱠᱟᱹᱢᱤ ᱦᱚᱨᱟ ᱡᱚᱡᱚᱢ ᱛᱤ ᱯᱟᱥᱴᱟ, ᱟᱹᱪᱩᱨ ᱦᱚᱸ ᱡᱚᱡᱚᱢ ᱯᱟᱥᱴᱟ ᱜᱮ᱾ ᱟᱪᱪᱷᱟ᱾ ᱚᱱᱟ ᱛᱮᱜᱮ ᱯᱟᱞᱮ ᱚᱱᱠᱟ ᱠᱚ ᱵᱮᱱᱟᱣ ᱟᱠᱟᱫ ᱥᱮ ᱪᱮᱫ? ᱩᱱᱟᱹᱜ ᱢᱟ ᱱᱟᱜ ᱚᱱᱠᱟ᱾ ᱚᱱᱟ ᱦᱩᱫᱤᱥ ᱛᱮᱜᱮ ᱚᱱᱠᱟ ᱠᱚ ᱵᱮᱱᱟᱣ ᱟᱠᱟᱫᱼᱟ᱾ ᱟᱪᱪᱷᱟ ᱜᱚᱢᱠᱮ, ᱟᱹᱰᱤ ᱟᱹᱰᱤ ᱥᱟᱨᱦᱟᱣ᱾ ᱮᱱᱠᱷᱟᱱ ᱜᱩᱨᱩ ᱜᱚᱢᱠᱮ, ᱟᱯᱮ ᱫᱤᱥᱚᱢ ᱜᱩᱨᱩ ᱡᱟᱦᱟᱸᱭ ᱥᱤᱵᱩ ᱥᱚᱨᱮᱱ ᱢᱮᱱᱟᱭᱟ, ᱩᱱᱤ ᱟᱯᱮ ᱥᱨᱚᱫᱷᱟ ᱮᱢᱟᱭ ᱯᱮ᱾ ᱟᱯᱮ ᱚᱲᱟᱜ ᱦᱚᱭᱛᱳ ᱟᱛᱢᱟ ᱵᱚᱞᱚ ᱟᱠᱟᱱᱟ, ᱟᱯᱮᱭᱟᱜ ᱵᱟᱹᱠᱷᱩᱞ ᱨᱮ ᱩᱱᱤ ᱥᱮᱴᱮᱨ ᱟᱠᱟᱱᱟᱭ᱾ ᱥᱮᱫᱟᱭ ᱠᱷᱚᱱ ᱡᱮᱦᱮᱛᱩ ᱵᱟᱵᱟ ᱵᱤᱫᱟᱹᱞ ᱠᱷᱚᱱ, ᱟᱢ ᱵᱟᱵᱟ ᱵᱤᱫᱟᱹᱞ ᱠᱷᱚᱱ ᱩᱱᱤ ᱯᱮ ᱢᱟᱱᱟᱣ ᱵᱟᱛᱟᱣ ᱛᱟᱦᱮᱸᱫ᱾ ᱦᱚᱸ, ᱯᱤᱲᱦᱤ ᱦᱟᱱᱠᱩ ᱟᱞᱮ ᱵᱩᱲᱦᱤ ᱟᱭᱳ ᱛᱟᱠᱚ ᱠᱚ ᱛᱟᱦᱮᱸ ᱠᱟᱱᱟ, ᱩᱱ ᱠᱷᱚᱱᱟᱜ ᱜᱮᱠᱚ ᱞᱟᱹᱭᱟ ᱡᱮ᱾ ᱟᱪᱪᱷᱟ᱾ ᱦᱚᱸ᱾ ᱮᱱᱠᱷᱟᱱ ᱩᱱᱤ ᱫᱚ ᱟᱯᱮ ᱱᱚᱣᱟ ᱚᱲᱟᱜ ᱨᱮ ᱟᱫᱮᱨᱮᱯᱮ ᱟᱨ ᱡᱚᱛᱚᱣᱟᱜ ᱵᱚᱸᱜᱟ ᱵᱩᱨᱩ ᱨᱮ ᱩᱱᱤ ᱱᱩᱭ ᱢᱮᱥᱟᱭᱮᱯᱮ᱾ ᱦᱳᱭ᱾ ᱦᱳᱭ᱾ ᱱᱩᱠᱤᱱ ᱜᱚᱢᱠᱮ ᱛᱟᱹᱠᱤᱱ ᱢᱮᱱᱟᱜ ᱠᱤᱱᱟ, ᱦᱮᱢᱚᱱᱛ ᱥᱚᱨᱮᱱ ᱟᱨ ᱱᱚᱜᱼᱚᱭ, ᱟᱨ ᱱᱩᱠᱤᱱ ᱫᱚ ᱥᱚᱵ ᱥᱚᱢᱚᱭ ᱱᱚᱰᱮ ᱜᱮᱠᱤᱱ ᱛᱟᱦᱮᱱ ᱠᱟᱱᱟ ᱛᱟᱦᱮᱸ ᱫᱚ᱾ ᱟᱨ ᱢᱟ ᱮᱱᱠᱷᱟᱱ ᱚᱱᱟᱜᱮ ᱯᱩᱨᱟᱹ ᱰᱩᱢᱩᱨᱤᱭᱟᱹ ᱨᱮ, ᱯᱩᱨᱟᱹ ᱰᱩᱢᱩᱨᱤᱭᱟᱹ ᱢᱚᱥᱟᱵᱚᱱᱤ ᱜᱷᱟᱴᱥᱤᱞᱟᱹ ᱨᱮ ᱚᱠᱚᱭ ᱦᱚᱸ ᱵᱟᱠᱚ ᱢᱩᱱᱰᱚᱱ ᱟᱠᱟᱱᱟ ᱛᱚ, ᱟᱫᱚ ᱚᱱᱟᱧ ᱩᱭᱦᱟᱹᱨ ᱵᱟᱲᱟᱭᱮᱫᱼᱟ, ᱯᱟᱪᱷᱮ ᱚᱱᱟ ᱛᱮᱜᱮ ᱟᱵᱚ ᱚᱲᱟᱜ ᱨᱮ ᱱᱩᱭ ᱵᱚᱞᱚᱭᱮᱱᱟ ᱟᱥᱤᱨᱵᱟᱫᱽ ᱮᱢ ᱵᱟᱠᱷᱨᱟ᱾ ᱴᱷᱤᱠ ᱜᱮᱭᱟ, ᱟᱹᱰᱤ ᱟᱹᱰᱤ ᱥᱟᱨᱦᱟᱣ᱾